ᱡᱚᱦᱟᱨ ᱜᱮ᱾ ᱛᱮᱦᱮᱧ ᱡᱟᱦᱳ ᱨᱟᱹᱥᱠᱟᱹ ᱛᱮ ᱟᱨ ᱵᱟᱝ ᱠᱩᱥᱤ ᱛᱮ ᱜᱤᱯᱷᱴ ᱠᱚ ᱮᱢ ᱟᱠᱟᱫ ᱵᱚᱱᱟ ᱴᱟᱴᱟ ᱥᱮᱫ ᱠᱷᱚᱱ᱾ ᱟᱠᱚ ᱫᱤᱠᱩ ᱡᱟᱹᱛᱤ ᱠᱟᱱᱟ ᱠᱚ, ᱵᱤᱦᱟᱨᱤ ᱠᱟᱱᱟ ᱠᱚ᱾ ᱠᱟᱛᱷᱟ ᱫᱚ ᱱᱚᱣᱟ ᱜᱮ, ᱢᱮᱰᱤᱥᱤᱱ ᱠᱚ ᱤᱫᱤ ᱞᱮᱜᱼᱟ᱾ ᱟᱫᱚ ᱡᱟᱦᱳ, ᱵᱷᱮᱞᱳᱨ ᱨᱮ 3 ᱢᱟᱥ ᱠᱚ ᱛᱟᱦᱮᱸ ᱠᱟᱱᱟ, ᱪᱮᱫ ᱠᱟᱹᱢᱤ ᱨᱮᱦᱚᱸ ᱵᱟᱝ ᱞᱟᱜᱟᱣ, ᱢᱟᱱᱮ ᱱᱟᱦᱟᱜ ᱨᱟᱱ ᱠᱟᱹᱢᱤ ᱨᱮ ᱯᱟᱞᱮᱱ ᱵᱟᱭ ᱞᱟᱜᱟᱣ ᱞᱮᱱᱟ ᱥᱮ ᱪᱮᱫ ᱞᱮᱠᱟ ᱨᱮ ᱡᱟᱦᱳ, ᱵᱟᱭ ᱵᱮᱥ ᱞᱮᱱᱟ, ᱵᱟᱭ ᱵᱮᱥᱚᱜ ᱠᱟᱱ ᱛᱟᱦᱮᱸᱫ, ᱨᱤᱠᱚᱵᱷᱟᱨᱤ ᱜᱮ ᱵᱟᱝ ᱦᱩᱭᱩᱜ ᱠᱟᱱ ᱛᱟᱦᱮᱸᱫ᱾ ᱟᱫᱚ ᱟᱵᱚᱣᱟᱜ ᱨᱟᱱ ᱡᱚᱢ ᱛᱮ ᱵᱟᱨ ᱫᱷᱟᱣ ᱡᱚᱢ ᱠᱮᱜᱼᱟ, ᱤᱱᱟᱹᱜ ᱛᱮᱜᱮ ᱡᱟᱦᱳ ᱩᱱᱟᱹᱜ ᱠᱚᱢ ᱫᱤᱱ ᱨᱮ ᱟᱹᱰᱤ ᱜᱟᱱ ᱛᱟᱭ ᱨᱤᱠᱚᱵᱷᱟᱨᱤ ᱮᱱᱟ᱾ ᱚᱵᱚᱥᱥᱚ ᱯᱩᱨᱟᱹ ᱫᱚ ᱵᱟᱭ ᱵᱮᱥ ᱟᱠᱟᱱᱟ, ᱟᱹᱰᱤ ᱜᱟᱱ 50% ᱛᱟᱭ ᱪᱟᱵᱟᱭᱮᱱᱟ᱾ ᱟᱫᱚ ᱩᱱᱤ ᱯᱮᱥᱮᱱᱴ ᱟᱡ ᱵᱟᱵᱟ ᱨᱟᱹᱥᱠᱟᱹ ᱛᱮ ᱪᱮᱫ ᱜᱤᱯᱷᱴ ᱮ ᱮᱢ ᱟᱠᱟᱫ ᱵᱚᱱᱟ, ᱧᱮᱞ ᱟᱵᱚᱱ᱾ ᱱᱚᱣᱟ ᱫᱚ ᱠᱮᱠ ᱞᱮᱠᱟᱱᱟᱜ ᱯᱮᱠᱮᱴ ᱠᱟᱱᱟ, ᱥᱟᱱ ᱯᱟᱯᱲᱤ ᱪᱮᱫ ᱠᱚ ᱢᱮᱛᱟᱜᱼᱟ, ᱦᱳᱭ, ᱚᱱᱟ ᱰᱟᱵᱵᱟ ᱠᱟᱱᱟ᱾ ᱟᱨ ᱪᱮᱫ ᱢᱮᱱᱟᱜᱼᱟ? ᱟᱨ ᱢᱮᱱᱟᱜᱼᱟ ᱰᱟᱭᱨᱤ, ᱰᱟᱭᱨᱤ, ᱱᱚᱣᱟ ᱰᱟᱭᱨᱤ᱾ ᱟᱨ ᱪᱮᱫ ᱢᱮᱱᱟᱜᱼᱟ? ᱱᱚᱱᱚᱞ, ᱯᱮᱱ, ᱰᱚᱴ ᱯᱮᱱ, ᱱᱤᱭᱟᱹ ᱠᱚ ᱮᱢ ᱟᱠᱟᱫ ᱵᱚᱱᱟ᱾ ᱟᱫᱚ ᱡᱟᱦᱳ, ᱨᱟᱹᱥᱠᱟᱹ ᱢᱟ ᱟᱯᱟᱱ ᱟᱹᱯᱤᱱᱟᱜ ᱠᱟᱱᱟ, ᱠᱩᱥᱤ ᱦᱚᱸ ᱟᱯᱟᱱ ᱟᱹᱯᱤᱱᱟᱜ ᱠᱟᱱᱟ᱾ ᱪᱮᱠᱟᱭᱟᱢ? ᱨᱟᱹᱥᱠᱟᱹᱜ ᱞᱟᱹᱜᱤᱫ ᱫᱚ ᱩᱱᱠᱩ ᱦᱚᱸ ᱵᱟᱠᱚ ᱴᱨᱤᱴᱢᱮᱱᱴᱚᱜ ᱠᱟᱱᱟ, ᱡᱤᱣᱤ ᱡᱟᱞᱟ᱾ ᱡᱤᱣᱤ ᱡᱟᱞᱟ ᱛᱮᱠᱚ ᱴᱨᱤᱴᱢᱮᱱᱴᱚᱜ ᱠᱟᱱᱟ, ᱡᱟᱦᱟᱸ ᱫᱚ ᱠᱟᱹᱢᱤ ᱨᱮ ᱞᱟᱜᱟᱣ ᱮᱱᱟ, ᱩᱱᱟᱹᱜ ᱠᱚ ᱠᱩᱥᱤᱭᱮᱱᱟ, ᱡᱟᱦᱳ ᱥᱟᱨ, ᱟᱢᱟᱜ ᱨᱟᱱ ᱛᱮᱫᱚ ᱟᱞᱮ ᱞᱮ ᱵᱮᱥᱚᱜ ᱜᱮᱭᱟ᱾ ᱩᱱᱤ ᱫᱚ ᱠᱤᱰᱱᱤ ᱦᱚᱸ ᱥᱟᱶᱛᱮ ᱞᱤᱵᱷᱟᱨ ᱦᱚᱸ ᱛᱟᱭ ᱯᱨᱚᱵᱞᱮᱢ ᱢᱮᱱᱟᱜᱼᱟ᱾ ᱟᱨ ᱚᱱᱟ ᱤᱫᱤ ᱠᱟᱛᱮ ᱩᱱᱠᱩ ᱢᱟᱱᱮ ᱩᱱᱟᱹᱜ ᱫᱤᱱ ᱠᱚ ᱛᱟᱦᱮᱱ ᱨᱮᱦᱚᱸ ᱵᱷᱚᱨᱥᱟ ᱵᱟᱠᱚ ᱵᱩᱡᱷᱟᱹᱣ ᱞᱮᱫ ᱛᱟᱦᱮᱸᱫ᱾ ᱡᱟᱦᱳ, ᱚᱠᱚᱭᱟᱜ ᱞᱟᱹᱭ ᱛᱮ ᱪᱚᱝ, ᱚᱠᱟ ᱠᱷᱚᱱ ᱪᱚᱝ, ᱚᱱᱟ ᱱᱤᱭᱩᱡᱽ ᱠᱚᱨᱮ ᱠᱷᱚᱱ ᱧᱮᱞ ᱠᱟᱛᱮ, ᱦᱚ ᱥᱟᱱᱛᱟᱲᱤ ᱱᱤᱭᱩᱡᱽ ᱠᱚᱨᱮ ᱠᱷᱚᱱ ᱧᱮᱞ ᱠᱟᱛᱮ, ᱡᱟᱦᱳ ᱟᱫᱚ ᱠᱚ ᱵᱟᱲᱟᱭ ᱧᱟᱢ ᱠᱮᱫ ᱛᱮ ᱦᱮᱡ ᱮᱱᱟ ᱠᱚ, ᱟᱫᱚ ᱠᱚ ᱴᱨᱤᱴᱢᱮᱱᱴ ᱠᱟᱱᱟ, ᱛᱟᱠᱚ ᱠᱟᱹᱢᱤ ᱞᱟᱜᱟᱜ ᱠᱟᱱᱟ᱾ ᱠᱩᱥᱤᱭᱮᱱᱟ ᱪᱮ ᱤᱧ ᱠᱚ ᱠᱩᱥᱤ ᱦᱚᱪᱚᱧ ᱠᱟᱱᱟ, ᱚᱱᱟ ᱦᱚᱸ ᱵᱟᱭ ᱨᱚᱲᱚᱜ ᱠᱟᱱᱟ᱾ ᱛᱚ ᱡᱟᱦᱳ, ᱨᱟᱹᱥᱠᱟᱹ ᱛᱮ ᱜᱤᱯᱷᱴ ᱠᱚ ᱮᱢ ᱟᱠᱟᱫ ᱵᱚᱱᱟ, ᱡᱟᱦᱟᱸ ᱜᱮ ᱨᱟᱹᱥᱠᱟᱹ ᱛᱮᱠᱚ ᱮᱢ ᱟᱠᱟᱫ ᱵᱚᱱᱟ, ᱦᱚᱨᱚᱥ ᱢᱚᱱᱮ ᱛᱮᱜᱮ ᱵᱚᱱ ᱦᱟᱛᱟᱣᱟ᱾ ᱢᱟ ᱛᱚᱵᱮ, ᱴᱷᱤᱠ ᱜᱮᱭᱟ, ᱢᱟ ᱡᱚᱦᱟᱨ ᱜᱮ᱾